हम लोग, मेरा ᱱᱚᱰᱮ ᱫᱚ ᱡᱟᱹᱛ ᱵᱚᱸᱜᱟ ᱠᱚ ᱢᱮᱱ ᱦᱩᱭᱩᱜᱼᱟ᱾ ᱱᱚᱰᱮ ᱫᱚ ᱟᱥᱨᱚᱢ ᱵᱚᱸᱜᱟ᱾ ᱛᱚ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱫᱷᱟᱱᱫᱩ ᱢᱟᱱᱰᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ᱾ ᱟᱨ ᱱᱤᱛᱚᱜ ᱤᱧ ᱟᱛᱟᱝ ᱫᱟᱨᱟᱢ ᱮᱫ ᱛᱟᱵᱚᱱᱟ᱾ ᱛᱚ ᱚᱱᱟ ᱯᱮ ᱧᱮᱞᱚᱜ ᱠᱟᱱᱟ, ᱟᱨ ᱱᱤᱛᱚᱜ ᱨᱮᱰᱤ ᱠᱟᱱᱟ ᱥᱚᱡᱟ ᱠᱚᱫᱚ᱾ ᱱᱤᱛᱚᱜ ᱱᱟᱦᱟᱜ ᱢᱚᱴᱟᱢᱩᱴᱤ 5ᱴᱟ ᱦᱩᱭᱩᱜ ᱠᱟᱱᱟ᱾ ᱛᱚ ᱟᱨ 5 ᱵᱟᱡᱮ ᱦᱩᱭᱩᱜ ᱠᱟᱱᱟ᱾ ᱛᱚ ᱱᱤᱛᱚᱜ ᱫᱚ ᱱᱟᱦᱟᱜ ᱪᱟᱞᱟᱜ ᱠᱟᱱᱟ ᱞᱚᱠᱠᱷᱤᱰᱤ ᱛᱟᱵᱚᱱ, ᱟᱨ ᱚᱸᱰᱮ ᱱᱟᱦᱟᱜ ᱵᱚᱸᱜᱟ ᱵᱩᱨᱩ᱾ ᱛᱚ ᱵᱟᱲᱟᱭ ᱜᱮᱭᱟᱯᱮ, ᱯᱨᱚᱛᱮᱠ ᱥᱮᱨᱢᱟ ᱜᱮ ᱪᱟᱞᱟᱜ ᱦᱩᱭᱩᱜ ᱠᱟᱱᱟ, ᱪᱟᱹᱛ ᱠᱩᱱᱟᱹᱢᱤ ᱨᱮ ᱦᱩᱭᱩᱜᱼᱟ᱾ ᱛᱚ ᱚᱸᱰᱮ ᱱᱟᱦᱟᱜ ᱪᱟᱞᱟᱜ ᱦᱩᱭᱩᱜ ᱠᱟᱱᱟ᱾ ᱛᱚ ᱱᱚᱸᱰᱮ ᱠᱷᱚᱱᱟᱜ 85 ᱠᱤᱞᱳᱢᱤᱴᱟᱨ ᱦᱩᱭᱩᱜᱼᱟ ᱱᱟᱦᱟᱜ, ᱚᱸᱰᱮ ᱠᱚ ᱪᱟᱞᱟᱜ ᱦᱩᱭᱩᱜ ᱠᱟᱱᱟ᱾ ᱛᱚ ᱴᱷᱤᱠ ᱜᱮᱭᱟ ᱛᱟᱵᱚᱱ, ᱧᱮᱞ ᱛᱟᱵᱚᱱ᱾ ᱧᱮᱞᱟᱵᱚᱱ ᱱᱤᱛᱚᱜ ᱛᱤᱱᱟᱹᱜ ᱠᱤᱞᱳᱢᱤᱴᱟᱨ ᱢᱮᱱᱟᱜᱼᱟ᱾ ᱱᱚᱜᱼᱚᱭ 34,634 ᱢᱮᱱᱟᱜ ᱛᱟᱵᱚᱱᱟ᱾ ᱛᱚ ᱧᱮᱞ ᱵᱚᱱ ᱦᱟᱸᱜ ᱟᱨ ᱛᱤᱱ ᱥᱟᱺᱜᱤᱧ ᱪᱟᱞᱟᱜ ᱠᱟᱱᱟ᱾ ᱱᱚᱜᱼᱚ ᱱᱟ ᱵᱩᱨᱩ ᱦᱟᱸᱜ ᱨᱟᱠᱟᱵ ᱦᱩᱭᱩᱜᱼᱟ, ᱴᱷᱤᱠᱟᱹ ᱵᱟᱭᱤᱠ ᱛᱮ᱾ ᱱᱚᱣᱟ ᱵᱩᱨᱩ ᱦᱟᱱᱟ ᱫᱷᱟᱨᱮ ᱨᱮ ᱦᱟᱸᱜ ᱞᱮᱠᱟᱭᱰᱤ ᱢᱮᱱᱟᱜᱼᱟ ᱟᱨ ᱚᱸᱰᱮ ᱪᱟᱞᱟᱜ ᱦᱩᱭᱩᱜ ᱠᱟᱱᱟ᱾ ᱟᱨ ᱛᱚ ᱱᱚᱜᱼᱚᱭ ᱱᱤᱛᱚᱜ ᱱᱟᱦᱟᱜ ᱥᱮᱴᱮᱨ ᱦᱩᱭ ᱠᱟᱱᱟ ᱠᱮᱸᱫᱩᱣᱟᱹ᱾ ᱛᱚ ᱠᱮᱸᱫᱩᱣᱟᱹ ᱠᱷᱚᱱ ᱥᱮᱴᱮᱨ ᱦᱩᱭᱩᱜ ᱠᱟᱱᱟ ᱟᱨ ᱚᱸᱰᱮ ᱵᱩᱨᱩ ᱨᱮ ᱦᱟᱸᱜ ᱫᱮᱡᱚᱜ ᱦᱩᱭᱩᱜ ᱠᱟᱱᱟ᱾ ᱛᱚ ᱵᱟᱱᱟ ᱦᱚᱲ ᱜᱮ ᱢᱮᱱᱟᱜ ᱞᱤᱧᱟ ᱦᱟᱸᱜ᱾ ᱛᱚ ᱴᱷᱤᱠ ᱜᱮᱭᱟ ᱛᱚᱵᱮ ᱦᱟᱸᱜ, ᱟᱨ ᱱᱤᱛᱚᱜ ᱫᱚ ᱦᱟᱸᱜ ᱚᱸᱰᱮ ᱜᱮ ᱪᱟᱞᱟᱜ ᱦᱩᱭᱩᱜᱼᱟ᱾ ᱟᱨ ᱠᱤᱪᱷᱩ ᱡᱷᱟᱹᱞ ᱜᱮ ᱦᱟᱸᱜ ᱟᱨ 10-15 ᱜᱷᱚᱱᱴᱟ ᱜᱟᱱ ᱞᱟᱜᱟᱜ ᱠᱟᱱᱟ᱾ ᱵᱟᱹᱦᱩ ᱫᱩᱲᱩᱵ ᱮᱱᱟᱭ᱾ ᱟᱨ ᱚᱱᱛᱮ ᱢᱟᱱᱮ ᱛᱚ ᱡᱟᱥᱴ ᱵᱩᱨᱩ ᱞᱟᱛᱟᱨ ᱨᱮᱜᱮ ᱢᱮᱱᱟᱜ ᱦᱩᱭᱩᱜᱼᱟ᱾ ᱛᱚ ᱵᱩᱨᱩ ᱠᱷᱚᱱ ᱥᱟᱦᱟᱱ ᱠᱚ ᱟᱬᱜᱚᱭᱮᱫᱼᱟ ᱛᱟᱵᱚᱱ᱾ ᱟᱨ ᱟᱹᱰᱤ ᱥᱟᱺᱜᱤᱧ ᱜᱮ ᱮᱠᱷᱚᱱᱳ ᱢᱮᱱᱟᱜᱼᱟ᱾ ᱢᱚᱴᱟᱢᱩᱴᱤ ᱱᱟᱦᱟᱜ ᱦᱩᱭᱩᱜᱼᱟ, ᱢᱟᱱᱮ ᱟᱨ ᱟᱫᱷᱟ ᱜᱷᱚᱱᱴᱟ ᱨᱮᱱᱟᱜ ᱦᱚᱨ ᱠᱟᱱᱟ᱾ ᱱᱚᱣᱟ ᱵᱩᱨᱩ ᱛᱮᱜᱮ ᱱᱟᱦᱟᱜ ᱛᱚ ᱨᱟᱠᱟᱵ ᱦᱩᱭᱩᱜ ᱛᱟᱵᱚᱱᱟ᱾ ᱛᱚ ᱮᱱᱟᱝ ᱢᱟᱧ ᱞᱟᱹᱭᱮᱫ ᱛᱟᱵᱚᱱᱟ ᱱᱚᱣᱟ ᱵᱩᱨᱩ ᱱᱟᱦᱟᱜ, ᱛᱚ ᱡᱟᱥᱴ ᱵᱩᱨᱩ ᱞᱟᱛᱟᱨ ᱨᱮ ᱛᱚ ᱢᱮᱱᱟᱜ ᱦᱩᱭᱩᱜᱼᱟ᱾ ᱛᱚ ᱱᱤᱛᱚᱜ ᱵᱩᱨᱩ ᱦᱟᱸᱜ ᱨᱟᱠᱟᱵ ᱦᱩᱭᱩᱜ ᱠᱟᱱᱟ᱾ ᱛᱚ ᱴᱷᱤᱠ ᱜᱮᱭᱟ ᱱᱟᱦᱟᱜ, ᱱᱤᱛᱚᱜ ᱤᱱᱠᱟᱹ ᱜᱮ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱱᱤᱭᱟᱹ ᱠᱟᱹᱡ ᱜᱟᱹᱰᱤ ᱦᱚᱸ ᱢᱤᱫ ᱰᱚᱸᱰᱮᱠ ᱨᱮᱥᱴ ᱮᱢᱟᱭ ᱦᱩᱭᱩᱜ ᱠᱟᱱᱟ ᱦᱟᱸᱜ, ᱪᱮᱫᱟᱜ ᱥᱮ ᱩᱱᱟᱹᱜ ᱪᱮᱛᱟᱱ ᱨᱟᱠᱟᱵᱟᱭ, ᱛᱚ ᱚᱱᱟ ᱪᱤᱠᱟᱹ ᱱᱟᱦᱟᱜ ᱠᱟᱹᱡ ᱱᱟᱥᱮᱱᱟᱜ ᱵᱟᱭᱤᱠ ᱦᱚᱸ ᱨᱮᱥᱴ ᱮᱢᱟᱭ ᱦᱩᱭᱩᱜ ᱠᱟᱱᱟ᱾ ᱛᱟᱵᱚᱱ ᱱᱤᱛᱚᱜ ᱫᱚ ᱥᱮᱴᱮᱨ ᱦᱩᱭᱱᱟ, ᱯᱩᱨᱟᱹ ᱜᱟᱹᱰᱤ ᱠᱚ ᱜᱚᱴᱟ ᱮᱨᱤᱭᱟ ᱨᱮᱜᱮ ᱢᱮᱱᱟᱜᱼᱟ᱾ ᱟᱨ ᱱᱤᱛᱚᱜ ᱫᱚ ᱱᱟᱦᱟᱜ ᱥᱮᱴᱮᱨ ᱦᱩᱭᱱᱟ 7:30 ᱵᱟᱡᱮ ᱦᱩᱭᱩᱜ ᱠᱟᱱᱟ, ᱟᱨ ᱚᱲᱟᱜ ᱨᱮ ᱩᱰᱩᱠ ᱦᱩᱭ ᱞᱮᱱᱟ 5 ᱵᱟᱡᱮ᱾ ᱛᱚ ᱴᱳᱴᱟᱞ ᱢᱟᱱᱮ 2.5 ᱜᱷᱚᱱᱴᱟ ᱞᱟᱜᱟᱣ ᱮᱱᱟ ᱱᱚᱰᱮ ᱥᱮᱴᱮᱨ ᱛᱮ᱾ ᱟᱨ ᱛᱟᱵᱚᱱ ᱴᱷᱤᱠ ᱜᱮᱭᱟ ᱱᱟᱦᱟᱜ, ᱡᱟᱭᱦᱳᱠ ᱟᱹᱰᱤ 7:30 ᱵᱟᱡᱮ ᱞᱤᱧ ᱥᱮᱴᱮᱨ ᱟᱠᱟᱱᱟ᱾ ᱛᱚ ᱟᱹᱞᱤᱧ ᱱᱤᱛᱚᱜ ᱞᱚᱜᱚᱱ ᱵᱚᱸᱜᱟᱜ ᱞᱟᱜᱟᱫ ᱞᱤᱧ ᱥᱟᱯᱲᱟᱜᱼᱟ, ᱟᱨ ᱱᱤᱛᱚᱜ ᱱᱟᱦᱟᱜ ᱪᱟᱞᱟᱜ ᱦᱩᱭᱩᱜᱼᱟ ᱚᱸᱰᱮ ᱱᱟᱦᱟᱜ ᱵᱚᱸᱜᱟᱜ ᱠᱚ᱾ ᱛᱚ ᱴᱷᱤᱠ ᱜᱮᱭᱟ ᱛᱟᱵᱚᱱ ᱱᱟᱦᱟᱜ, ᱱᱚᱜᱼᱚ ᱱᱚᱝᱠᱟ ᱜᱮ ᱛᱮᱦᱮᱧᱟᱜ ᱵᱷᱤᱰᱤᱭᱳ ᱫᱚ ᱥᱴᱟᱨᱴ ᱟᱠᱟᱱᱟ ᱛᱟᱵᱚᱱ ᱱᱟᱦᱟᱜ ᱵᱚᱸᱜᱟ ᱨᱮᱱᱟᱜ ᱜᱮ ᱛᱟᱵᱚᱱ᱾ ᱟᱨ ᱟᱨ ᱱᱤᱛᱚᱜ ᱦᱟᱸᱜ ᱥᱮᱴᱮᱨ ᱠᱟᱛᱮᱫ ᱰᱟᱭᱨᱮᱠᱴ ᱥᱮᱴᱮᱨ ᱦᱩᱭᱱᱟ ᱠᱤ ᱜᱟᱹᱰᱤ ᱯᱟᱢᱪᱟᱨ ᱮᱱᱟ᱾ ᱪᱤᱠᱟᱹ ᱚᱠᱟᱨᱮ ᱯᱟᱢᱪᱟᱨ ᱮᱱᱟ, ᱤᱧ ᱦᱚᱸ ᱵᱟᱹᱧ ᱴᱷᱤᱠᱟᱹ ᱛᱟᱵᱚᱱᱟ᱾ ᱟᱨ ᱞᱟᱹᱠᱟᱹᱰᱤ ᱚᱱᱟ ᱵᱩᱨᱩ ᱮᱨᱤᱭᱟ ᱚᱠᱟᱨᱮ ᱚᱠᱚᱭᱮᱢ ᱠᱩᱞᱤᱭᱟ, ᱛᱚ ᱚᱱᱟ ᱚᱠᱟᱨᱮ ᱥᱟᱨᱟᱣ ᱦᱩᱭᱩᱜᱼᱟ? ᱛᱚ ᱠᱩᱞᱤ ᱢᱟ ᱦᱩᱭᱩᱜ ᱜᱮᱭᱟ ᱱᱟᱦᱟᱜ, ᱚᱠᱚᱭ ᱠᱚ ᱥᱟᱨᱟᱣᱟ ᱵᱟᱠᱚ ᱥᱟᱨᱟᱣᱟ᱾ ᱛᱚ ᱯᱩᱨᱟᱹ ᱜᱟᱹᱰᱤ ᱫᱚ ᱦᱟᱸᱜ ᱯᱩᱨᱟᱹ ᱞᱤᱠ ᱮᱱᱟ, ᱯᱟᱢᱪᱟᱨ ᱮᱱᱟ᱾ ᱛᱚ ᱯᱟᱢᱪᱟᱨ ᱱᱤᱛᱚᱜ ᱴᱷᱤᱠ ᱦᱩᱭᱩᱜᱼᱟ, ᱚᱠᱟᱨᱮ ᱚᱱᱟ ᱱᱤᱛᱚᱜ ᱱᱟᱦᱟᱜ ᱵᱮᱵᱚᱥᱛᱷᱟ ᱦᱩᱭᱩᱜᱼᱟ ᱱᱤᱛᱚᱜ ᱱᱟᱦᱟᱜ᱾ ᱟᱨ ᱱᱤᱛᱚᱜ ᱫᱚ ᱦᱟᱸᱜ ᱵᱚᱸᱜᱟᱜ ᱪᱟᱞᱟᱜ ᱞᱟᱹᱜᱤᱫ ᱨᱮᱰᱤ ᱦᱩᱭ ᱠᱟᱱᱟ᱾ ᱟᱨ ᱛᱤᱱᱟᱹᱜ ᱞᱟᱭᱤᱱ ᱜᱮ ᱛᱤᱱᱟᱹᱜ ᱡᱷᱟᱹᱞ ᱠᱟᱱᱟ, ᱛᱤᱱᱟᱹᱜ ᱥᱟᱺᱜᱤᱧ ᱨᱮ ᱢᱮᱱᱟᱜᱼᱟ, ᱛᱚ ᱚᱸᱰᱮ ᱢᱟᱲᱟᱝ ᱵᱚᱱ ᱪᱟᱞᱟᱣ ᱞᱮᱱ ᱜᱮ ᱦᱟᱸᱜ, ᱟᱨ ᱤᱱᱟᱹ ᱯᱚᱨᱮ ᱴᱷᱤᱠᱟᱹᱜᱼᱟ᱾ ᱛᱚ ᱴᱷᱤᱠ ᱜᱮᱭᱟ, ᱢᱟ ᱛᱚᱵᱮ ᱠᱷᱟᱱ᱾ ᱱᱤᱛᱚᱜ ᱫᱚ ᱵᱟᱹᱦᱩ ᱫᱚ ᱨᱮᱰᱤ ᱠᱟᱱᱟ᱾ ᱟᱨ ᱱᱤᱛᱚᱜ ᱛᱟᱵᱚᱱ ᱦᱟᱸᱜ ᱵᱚᱸᱜᱟᱜ ᱜᱮ ᱰᱟᱭᱨᱮᱠᱴ ᱪᱟᱞᱟᱜ ᱦᱩᱭᱩᱜᱼᱟ᱾ ᱱᱚᱣᱟ ᱛᱟᱨ ᱦᱩᱲᱩ᱾ ᱛᱤᱱᱟᱹᱜ ᱡᱷᱟᱹᱞ ᱢᱮᱱᱟᱜᱼᱟ? ᱠᱷᱚᱱ ᱥᱮᱴᱮᱨ ᱠᱟᱛᱮ 201 ᱴᱟᱠᱟ ᱥᱟᱶᱛᱮ 6 ᱠᱤᱞᱳ ᱪᱟᱣᱞᱮ᱾ ᱵᱚᱸᱜᱟ ᱵᱩᱨᱩ ᱴᱷᱮᱱ ᱱᱮᱦᱚᱨ᱾ 201 ᱴᱟᱠᱟ ᱠᱤᱱ ᱪᱟᱞ ᱦᱚᱴᱚ ᱠᱟᱜᱼᱟ᱾ ᱱᱩᱠᱤᱱᱟᱜ ᱥᱟᱶᱛᱮ 7 ᱠᱤᱞᱳ ᱪᱟᱣᱞᱮ᱾ ᱱᱩᱠᱤᱱᱟᱜ ᱯᱚᱨᱤᱵᱟᱨ ᱨᱮ ᱵᱚᱸᱜᱟ ᱵᱩᱨᱩ ᱴᱷᱮᱱ ᱱᱮᱦᱚᱨ, ᱡᱩᱜᱽ ᱡᱩᱜᱽ ᱱᱟᱯᱟᱭ ᱠᱚ᱾ ᱡᱟᱦᱟᱸᱭ ᱠᱚ ᱡᱩᱫᱤ ᱚᱥᱩᱵᱤᱫᱷᱟ ᱨᱮ ᱢᱮᱱᱟᱜ ᱵᱚᱱᱟ, ᱢᱟᱱᱮ ᱨᱩᱣᱟᱹ ᱨᱟᱵᱟᱝ ᱨᱮ ᱢᱮᱱᱟᱜ ᱵᱚᱱᱟ, ᱩᱱᱠᱩ ᱠᱚᱴᱷᱮᱱ ᱟᱞᱮᱭᱟᱜ ᱟᱨᱫᱟᱥ, ᱠᱚᱢᱤᱴᱤ ᱨᱮᱭᱟᱜ ᱟᱨᱫᱟᱥ ᱡᱮ ᱞᱟᱹᱠᱟᱹᱭᱰᱤ ᱥᱠᱩᱞ ᱵᱟᱨᱟᱱᱰᱟ ᱨᱮ, ᱞᱟᱹᱠᱟᱹᱭᱰᱤ ᱥᱠᱩᱞ ᱵᱟᱨᱟᱱᱰᱟ ᱨᱮ ᱰᱟᱠᱛᱚᱨ ᱠᱚ ᱫᱩᱲᱩᱵ ᱟᱠᱟᱱ ᱛᱟᱵᱚᱱᱟ, ᱨᱟᱱ ᱠᱚ ᱮᱢᱚᱜ ᱠᱟᱱᱟ᱾ ᱡᱟᱦᱟᱸᱭ ᱠᱚ ᱡᱩᱫᱤ ᱞᱟᱡ ᱦᱟᱹᱥᱩ, ᱵᱚᱦᱚᱜ ᱦᱟᱹᱥᱩ ᱠᱚ ᱢᱮᱱᱟᱜ ᱠᱷᱟᱱ ᱛᱟᱵᱚᱱ, ᱞᱟᱹᱠᱟᱹᱭ ᱡᱚᱛᱚ ᱦᱚᱲ ᱜᱮ ᱱᱟᱯᱟᱭ ᱥᱟᱱᱛᱤ ᱛᱮᱜᱮ ᱵᱚᱸᱜᱟ ᱵᱩᱨᱩ ᱫᱚᱵᱚᱱ ᱵᱚᱸᱜᱟ ᱦᱚᱪᱚᱭ ᱢᱟ᱾ ᱦᱳᱥᱴᱮᱞ ᱠᱚ ᱵᱮᱱᱟᱣ ᱟᱠᱟᱫ, ᱧᱮᱞ ᱯᱮ, ᱱᱚᱣᱟ ᱞᱟᱹᱠᱟᱹᱭᱰᱤ ᱵᱩᱨᱩ ᱪᱮᱛᱟᱱ ᱨᱮᱦᱚᱸ ᱟᱹᱛᱩ ᱨᱮ ᱦᱳᱥᱴᱮᱞ, ᱱᱚᱣᱟ ᱫᱚ ᱵᱚᱭᱮᱡᱽ ᱦᱳᱥᱴᱮᱞ ᱠᱟᱱᱟ ᱥᱮ ᱡᱟᱭᱦᱳᱠ, ᱜᱟᱨᱞᱥ ᱦᱳᱥᱴᱮᱞ ᱠᱚᱦᱚᱸ ᱢᱮᱱᱟᱜᱼᱟ᱾ ᱟᱨ ᱱᱚᱛᱮ ᱯᱩᱨᱟᱹ ᱜᱟᱹᱰᱤ ᱦᱚᱸ ᱯᱩᱨᱟᱹ ᱯᱮᱨᱮᱡ ᱟᱠᱟᱱᱟ, ᱱᱚᱣᱟ ᱨᱳᱰ ᱛᱮᱦᱚᱸ ᱵᱚᱱ ᱧᱮᱞ ᱫᱟᱲᱮᱭᱟᱜ ᱠᱟᱱᱟ᱾ ᱦᱤᱡᱩᱜ ᱟᱠᱚ 1000 ᱡᱚᱱ ᱠᱷᱚᱱ ᱵᱮᱥᱤ ᱜᱮᱠᱚ ᱞᱟᱭᱤᱱ ᱟᱠᱟᱱ ᱛᱟᱵᱚᱱᱟ ᱟᱨ ᱵᱚᱸᱜᱟ ᱞᱟᱹᱜᱤᱫ ᱛᱮ᱾ ᱟᱨ ᱵᱟᱹᱦᱩ ᱞᱟᱭᱤᱱ ᱟᱠᱟᱱᱟ, ᱩᱱᱤ ᱚᱸᱰᱮ ᱛᱟᱭᱚᱢ ᱧᱚᱜ ᱨᱮᱜᱮ ᱞᱟᱭᱤᱱ ᱟᱠᱟᱱᱟ ᱱᱟᱜ᱾ ᱥᱮ ᱢᱟᱲᱟᱝ ᱨᱮ ᱢᱟ ᱜᱮᱭᱟ, ᱛᱚᱵᱮ ᱱᱟᱦᱟᱜ ᱪᱟᱞᱟᱜ ᱦᱩᱭᱩᱜᱼᱟ᱾ हम लोग, मेरा ᱪᱚᱞ ᱞᱟᱹᱭ᱾ ᱟᱯᱮ ᱦᱚᱸ ᱠᱟᱹᱡ ᱨᱟᱠᱟᱵ ᱧᱚᱜ ᱦᱚᱪᱚ ᱯᱮ᱾ ᱟᱨ ᱵᱟᱱᱟᱢ ᱫᱚ ᱡᱚᱴᱟᱣ ᱟᱠᱟᱱ ᱛᱟᱦᱮᱸ ᱦᱟᱸᱰᱮ ᱵᱤᱧ ᱵᱩᱨᱩ ᱠᱷᱚᱱᱟᱜ᱾ ᱵᱤᱧ ᱵᱩᱨᱩ ᱠᱷᱚᱱᱟᱜ ᱵᱟᱝ? ᱦᱳᱭ, ᱦᱟᱸᱰᱮ ᱤᱪᱟᱹ ᱢᱟᱰᱟ ᱨᱮ ᱦᱮᱱᱟᱜ ᱟᱨᱦᱚᱸ᱾ ᱦᱳᱭ, ᱦᱳᱭ᱾ ᱢᱟᱜ ᱠᱚᱦᱚᱸ ᱪᱮ? ᱦᱳᱭ᱾ ᱜᱤᱫᱽᱨᱟᱹ ᱛᱟᱠᱚ ᱠᱚ ᱦᱮᱡ ᱟᱠᱟᱱᱟ, ᱡᱚᱴᱟᱣ ᱠᱚ ᱥᱟᱵ ᱠᱚᱣᱟ᱾ ᱦᱳᱭ, ᱦᱳᱭ᱾ ᱚᱲᱟᱜ ᱛᱮᱠᱚ ᱪᱟᱞᱟᱜᱼᱟ, ᱟᱹᱰᱤ ᱮᱱᱮᱡ ᱵᱟᱠᱷᱨᱟ ᱠᱚ ᱦᱤᱡᱩᱜ ᱠᱟᱱᱟ᱾ ᱱᱚᱣᱟ ᱫᱚ ᱱᱟᱜ ᱱᱮᱛᱟᱨ ᱠᱚ ᱤᱭᱟᱹᱭᱮᱫ ᱫᱚ, ᱞᱟᱥᱴ ᱮᱰᱤᱥᱚᱱ ᱠᱟᱱᱟ᱾ ᱟᱨ ᱱᱤᱛᱚᱜ ᱫᱚ ᱱᱟᱜ ᱠᱷᱟᱞᱟ ᱦᱩᱭᱩᱜ ᱠᱟᱱᱟ ᱜᱮᱴ, ᱱᱤᱛᱚᱜ ᱵᱚᱸᱜᱟ ᱠᱚ ᱥᱮᱴᱮᱨ ᱦᱩᱭᱩᱜ ᱠᱟᱱᱟ᱾ ᱛᱚ ᱟᱹᱰᱤ ᱜᱷᱟᱹᱲᱤᱡ ᱞᱟᱭᱤᱱ ᱮᱱᱟ, 4 ᱜᱷᱚᱱᱴᱟ ᱭᱟ ᱥᱮᱛᱟᱜ 7:30, 8 ᱵᱟᱡᱮ ᱠᱷᱚᱱᱟᱜ ᱛᱤᱸᱜᱩ ᱠᱟᱱᱟ᱾ ᱛᱚ 8 ᱵᱟᱡᱮ ᱠᱷᱚᱱ ᱱᱚᱜᱼᱚᱭ ᱥᱮ 1 ᱵᱟᱡᱟ ᱦᱩᱭᱩᱜ ᱠᱟᱱᱟ᱾ ᱢᱚᱴᱟᱢᱩᱴᱤ 4 ᱜᱷᱚᱱᱴᱟ ᱜᱟᱱ ᱭᱟ 5 ᱜᱷᱚᱱᱴᱟ ᱜᱟᱱ ᱦᱩᱭᱩᱜ ᱠᱟᱱᱟ᱾ ᱟᱨ ᱱᱤᱛᱚᱜ ᱫᱚ ᱦᱟᱸᱜ ᱰᱟᱭᱨᱮᱠᱴ ᱚᱸᱰᱮ ᱵᱚᱞᱚ ᱦᱩᱭᱩᱜᱼᱟ ᱟᱨ ᱵᱚᱸᱜᱟ ᱴᱷᱮᱱ᱾ ᱛᱟᱵᱚᱱ ᱵᱚᱸᱜᱟ ᱦᱩᱭᱱᱟ, ᱛᱚ ᱱᱤᱛᱚᱜ ᱦᱩᱭᱩᱜ ᱠᱟᱱᱟ 2 ᱵᱟᱡᱟ᱾ ᱟᱨ ᱵᱚᱸᱜᱟ ᱵᱚᱸᱜᱟ ᱛᱮᱜᱮ ᱟᱹᱰᱤ ᱪᱤᱠᱟᱹᱛᱮ ᱮᱱᱟᱝ ᱜᱮ ᱦᱮᱡ ᱟᱠᱟᱱ ᱛᱟᱦᱮᱱᱟ᱾ ᱛᱚ ᱚᱱᱟ ᱛᱮᱜᱮ ᱟᱥᱟᱭ ᱛᱟᱵᱚᱱ ᱧᱮᱞ ᱠᱤ ᱟᱹᱰᱤ ᱡᱳᱨ ᱵᱩᱡᱷᱟᱹᱜᱼᱟ᱾ ᱛᱚ ᱡᱟᱦᱟᱸᱭ ᱠᱚ ᱟᱯᱮ ᱵᱟᱯᱮ ᱵᱟᱲᱟᱭᱟ, ᱱᱚᱣᱟ ᱫᱚ ᱞᱟᱹᱠᱷᱟᱹᱭᱰᱤ ᱡᱟᱭᱜᱟ ᱧᱩᱛᱩᱢ ᱫᱚ, ᱟᱨ ᱱᱚᱣᱟ ᱫᱚ ᱦᱩᱭᱩᱜ ᱠᱟᱱᱟ ᱰᱩᱢᱩᱨᱤᱭᱟᱹ ᱯᱨᱚᱠᱷᱚᱸᱰ, ᱯᱩᱨᱵᱤ ᱥᱤᱝᱵᱷᱩᱢ, ᱡᱷᱟᱲᱠᱷᱚᱸᱰ ᱨᱮᱱᱟᱜ ᱠᱟᱱᱟ᱾ ᱛᱚ ᱡᱟᱦᱟᱸᱭ ᱠᱚ ᱡᱩᱫᱤ ᱵᱟᱝ ᱯᱮ ᱦᱮᱡ ᱟᱠᱟᱱ ᱛᱟᱵᱚᱱᱟ, ᱟᱨ ᱱᱚᱰᱮ ᱟᱹᱰᱤᱜᱟᱱ ᱦᱚᱲ ᱠᱚ ᱦᱮᱡ ᱟᱠᱟᱱᱟ, ᱟᱥᱟᱢ, ᱵᱤᱦᱟᱨ, ᱵᱮᱝᱜᱚᱞ, ᱡᱷᱟᱲᱠᱷᱚᱸᱰ, ᱩᱲᱤᱥᱥᱟ, ᱯᱩᱨᱟᱹ ᱳᱭᱮᱥᱴ ᱵᱮᱝᱜᱚᱞ ᱠᱷᱚᱱ ᱦᱚᱸ ᱟᱨ ᱩᱲᱤᱥᱥᱟ ᱨᱮᱱ ᱦᱚᱸ, ᱱᱚᱣᱟ ᱟᱵᱚ ᱜᱚᱴᱟ ᱨᱮᱱ ᱜᱮ ᱯᱩᱨᱟᱹ ᱦᱚᱲ ᱠᱚ ᱦᱮᱡ ᱟᱠᱟᱱ ᱛᱟᱦᱮᱱᱟ᱾ ᱛᱚ ᱟᱹᱰᱤ ᱜᱮ ᱵᱷᱤᱲ ᱛᱟᱦᱮᱸ ᱠᱟᱱᱟ᱾ ᱛᱚ ᱚᱱᱟᱛᱤᱧ ᱢᱮᱱ ᱛᱟᱵᱚᱱᱟ, ᱱᱚᱰᱮ ᱫᱚ ᱡᱟᱹᱛ ᱵᱚᱸᱜᱟ ᱠᱚ ᱢᱮᱱ ᱜᱮ ᱦᱩᱭᱩᱜᱼᱟ᱾ ᱱᱚᱰᱮ ᱫᱚ ᱟᱥᱨᱚᱢ ᱵᱚᱸᱜᱟ ᱦᱩᱭᱩᱜᱼᱟ ᱱᱟᱦᱟᱜ᱾ ᱚᱱᱟᱛᱮ ᱴᱷᱤᱠ ᱜᱮ ᱛᱟᱵᱚᱱ, ᱱᱚᱝᱠᱟ ᱜᱮ ᱟᱨᱚ ᱠᱟᱞᱚᱢ ᱫᱟᱠᱟ ᱡᱚᱢ ᱪᱟᱞᱟᱣ ᱦᱩᱭᱩᱜ ᱠᱟᱱᱟ᱾ ᱛᱚ ᱫᱟᱠᱟ ᱚᱠᱟᱨᱮ ᱪᱟᱞᱟᱣ ᱦᱩᱭᱩᱜᱼᱟ, ᱚᱱᱟ ᱞᱟᱛᱟᱨ ᱥᱮᱫ ᱜᱮ ᱱᱟᱦᱟᱜ, ᱞᱟᱛᱟᱨ ᱥᱮᱫ ᱜᱮ᱾ ᱛᱚ ᱚᱸᱰᱮ ᱜᱮ ᱪᱟᱞᱟᱣ ᱦᱩᱭᱩᱜ ᱠᱟᱱᱟ᱾ ᱱᱚᱛᱮ ᱯᱟᱢᱪᱟᱨ ᱠᱟᱱᱟ᱾ ᱟᱨ ᱱᱤᱛᱚᱜ ᱯᱮ ᱧᱮᱞ ᱫᱟᱲᱮᱭᱟᱜ ᱠᱟᱱᱟ, ᱛᱚ ᱡᱟᱥᱴ ᱛᱮᱦᱮᱧ ᱫᱚ ᱚᱲᱟᱜ ᱫᱚ ᱵᱟᱹᱧ ᱥᱮᱴᱮᱨ ᱫᱟᱲᱮᱭᱟᱫᱟ᱾ ᱱᱤᱛᱚᱜ ᱥᱮᱴᱮᱨ ᱮᱱᱟ ᱱᱚᱰᱮ ᱱᱟᱦᱟᱜ ᱠᱚᱞᱟᱵᱟᱹᱲᱤᱭᱟᱹ᱾ ᱛᱚ ᱱᱚᱰᱮ ᱫᱚ ᱱᱟᱦᱟᱜ ᱢᱟᱱᱮ ᱠᱟᱹᱠᱤ ᱛᱟᱠᱚ, ᱟᱡ ᱠᱟᱹᱠᱤ ᱛᱟᱠᱚ ᱚᱲᱟᱜ ᱱᱟᱦᱟᱜ, ᱢᱟᱱᱮ ᱤᱧᱟᱹᱜ ᱫᱚ ᱯᱮ ᱵᱟᱲᱟᱭ ᱜᱮᱭᱟ ᱵᱟᱹᱦᱩ ᱥᱮᱫ ᱠᱷᱚᱱᱟᱜ ᱱᱟᱦᱟᱜ᱾ ᱟᱨ ᱟᱹᱰᱤ ᱥᱟᱺᱜᱤᱧ ᱜᱮᱭᱟ, ᱟᱨ ᱜᱟᱹᱰᱤ ᱠᱚ ᱯᱟᱧᱪᱟᱨ ᱥᱟᱨᱟᱣ ᱵᱟᱲᱟ ᱠᱟᱛᱮᱫ ᱦᱮᱡ ᱦᱩᱭᱱᱟ᱾ ᱛᱚ ᱧᱤᱫᱟᱹ 8 ᱵᱟᱡᱟᱣ ᱜᱚᱫ ᱮᱱᱟ, ᱛᱚ ᱚᱱᱟᱛᱮ ᱚᱲᱟᱜ ᱥᱮᱱ ᱵᱟᱝ ᱪᱟᱞᱟᱣ ᱦᱩᱭ ᱞᱮᱱᱟ᱾ ᱤᱱᱟᱹᱛᱮ ᱱᱟᱦᱟᱜ ᱱᱚᱜᱼᱚᱭ ᱱᱚᱰᱮ ᱦᱮᱡ ᱦᱩᱭ ᱠᱟᱱᱟ᱾ ᱟᱨ ᱡᱟᱹᱥᱛᱤ ᱵᱟᱹᱧ ᱨᱚᱲ ᱛᱟᱵᱚᱱᱟ ᱦᱟᱸᱜ, ᱡᱩᱫᱤ ᱵᱷᱤᱰᱤᱭᱳ ᱯᱮ ᱠᱩᱥᱤᱭᱟᱠᱟᱫ ᱠᱷᱟᱱ ᱫᱚ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱛᱚ ᱛᱮᱦᱮᱧᱟᱜ ᱫᱚ ᱩᱱᱟᱹᱜ ᱪᱮᱦᱨᱟ ᱵᱷᱤᱰᱤᱭᱳ ᱪᱟᱥ ᱵᱟᱝ ᱵᱮᱱᱟᱣ ᱠᱟᱱᱟ, ᱴᱮᱱᱥᱚᱱ ᱨᱮ ᱛᱟᱦᱮᱸ ᱞᱮᱱᱟ, ᱵᱟᱹᱲᱤᱡ ᱵᱟᱭᱤᱠ ᱪᱤᱠᱟᱹᱛᱮ ᱟᱹᱜᱩ ᱦᱩᱭᱩᱜᱼᱟ᱾ ᱛᱚ ᱚᱱᱟᱛᱮ ᱦᱟᱸᱜ ᱴᱷᱤᱠ ᱜᱮᱭᱟ ᱛᱟᱵᱚᱱ᱾ ᱟᱨ ᱛᱟᱵᱚᱱ ᱦᱚᱞᱟ ᱱᱚᱝᱠᱟ ᱢᱩᱥᱠᱤᱞ ᱨᱮ ᱯᱷᱟᱸᱥᱟᱣ ᱦᱩᱭᱮᱱ ᱛᱟᱦᱮᱱᱟ, ᱢᱟᱱᱮ ᱤᱭᱟᱹ ᱠᱷᱚᱱᱟᱜ ᱤᱧ ᱞᱟᱹᱭ ᱟᱯᱮ ᱠᱟᱱᱟ, ᱞᱟᱹᱠᱷᱟᱹᱭᱰᱤ ᱰᱟᱭᱨᱮᱠᱴ ᱢᱟ ᱚᱸᱰᱮ ᱠᱷᱚᱱᱤᱧ ᱦᱮᱡ ᱮᱱᱟ ᱰᱟᱭᱨᱮᱠᱴ ᱱᱟᱦᱟᱜ᱾ ᱛᱚ ᱜᱟᱹᱰᱤ ᱢᱟ ᱯᱟᱧᱪᱟᱨ ᱞᱮᱱ ᱛᱟᱦᱮᱱᱟ ᱟᱨ ᱚᱸᱰᱮ ᱜᱟᱹᱰᱤ ᱢᱟ ᱵᱟᱠᱚ ᱵᱮᱱᱟᱣ ᱟᱹᱫᱤᱧᱟ ᱞᱟᱹᱠᱷᱟᱹᱭᱰᱤ ᱨᱮᱦᱚᱸ᱾ ᱛᱚ ᱚᱸᱰᱮ ᱟᱞᱮ ᱟᱹᱛᱩ ᱨᱮᱱᱟᱜ ᱠᱚ ᱪᱟᱞᱟᱣ ᱞᱮᱱᱟ ᱠᱚ, ᱵᱳᱞᱮᱨᱳ ᱨᱮᱱᱟᱜ ᱚᱱᱟ ᱦᱟᱣᱟ ᱡᱟᱦᱟᱱᱟᱜ ᱯᱟᱢᱯ ᱵᱚ ᱯᱮᱨᱮᱡᱟ, ᱵᱟᱭᱤᱠ ᱠᱚ ᱯᱟᱢᱯᱟ, ᱚᱱᱟ ᱯᱟᱢᱯ ᱛᱟᱦᱮᱸ ᱠᱟᱱᱟ᱾ ᱛᱚ ᱚᱱᱟ ᱯᱟᱢᱯ ᱯᱟᱢᱯ ᱛᱮ ᱟᱹᱰᱤ ᱵᱳᱫᱷᱚᱭ ᱵᱩᱨᱩ ᱠᱷᱚᱱ ᱟᱬᱜᱚ ᱛᱮ ᱡᱟᱦᱟᱸ ᱠᱮᱸᱫᱩᱣᱟᱹ ᱥᱮᱴᱮᱨ ᱛᱮ ᱢᱚᱴᱟᱢᱩᱴᱤ 10 ᱫᱷᱟᱣ ᱜᱟᱱᱤᱧ ᱯᱟᱢᱯ ᱠᱮᱜᱼᱟ ᱟᱨ ᱤᱱᱟᱹ ᱯᱚᱨᱮ ᱥᱮᱴᱮᱨ ᱟᱠᱟᱱᱟ᱾ ᱟᱹᱰᱤ ᱠᱚᱥᱴᱚ ᱥᱮᱴᱮᱨ ᱦᱩᱭ ᱠᱟᱱᱟ᱾ ᱟᱨ ᱵᱟᱹᱦᱩ ᱛᱤᱧ ᱥᱟᱵ ᱦᱚᱪᱚ ᱠᱟᱫᱟ ᱛᱟᱦᱮᱸᱫ, ᱚᱱᱟ ᱚᱠᱚᱭ ᱥᱩᱴ ᱚᱠᱚᱭ ᱥᱩᱴᱟᱭ, ᱛᱚ ᱚᱱᱟ ᱠᱷᱟᱹᱛᱤᱨ ᱵᱟᱹᱧ ᱫᱮᱠᱷᱟᱣ ᱫᱟᱲᱮᱭᱟᱜ ᱯᱮ ᱛᱟᱵᱚᱱᱟ ᱦᱟᱸᱜ᱾ ᱛᱚ ᱟᱹᱰᱤ ᱢᱩᱥᱠᱤᱞ ᱵᱩᱡᱷᱟᱹᱣ ᱮᱱᱟ, ᱟᱹᱰᱤ ᱢᱩᱥᱠᱤᱞ, ᱯᱩᱨᱟᱹ ᱟᱹᱰᱤ ᱢᱩᱥᱠᱤᱞ᱾ ᱛᱚ ᱱᱚᱜᱼᱚᱭ ᱱᱟᱦᱟᱜ ᱚᱱᱟ ᱠᱷᱟᱹᱛᱤᱨ ᱱᱚᱛᱮ ᱵᱟᱥᱟ ᱦᱩᱭᱱᱟ᱾ ᱛᱚ ᱟᱹᱰᱤ ᱜᱟᱱ ᱜᱮ ᱦᱚᱞᱟ ᱧᱤᱫᱟᱹᱭᱮᱱᱟ, ᱯᱮ ᱧᱮᱞ ᱠᱮᱜᱼᱟ ᱧᱤᱫᱟᱹ ᱦᱟᱸᱜ ᱤᱧ ᱫᱮᱠᱷᱟᱣ ᱟᱯᱮ ᱛᱟᱵᱚᱱᱟ᱾ ᱛᱚ ᱚᱱᱟ ᱠᱷᱟᱹᱛᱤᱨ ᱟᱹᱰᱤ ᱜᱮ ᱧᱤᱫᱟᱹᱭᱮᱱ ᱠᱷᱟᱹᱛᱤᱨ ᱱᱚᱜᱼᱚᱭ ᱛᱮᱦᱮᱧ ᱫᱚ ᱥᱮᱛᱟᱜ ᱟᱠᱟᱱᱟ ᱟᱨ ᱱᱤᱛᱚᱜ ᱦᱟᱸᱜ ᱞᱚᱜᱚᱱ ᱫᱷᱟᱨᱟ ᱵᱷᱤᱰᱤᱭᱳ ᱟᱯᱞᱳᱰ ᱦᱩᱭᱩᱜᱼᱟ᱾ ᱛᱚ ᱚᱱᱟ ᱠᱷᱟᱹᱛᱤᱨ ᱱᱟᱦᱟᱜ ᱱᱤᱛᱚᱜ ᱦᱚᱸ ᱵᱷᱤᱰᱤᱭᱳ ᱛᱮᱭᱟᱨ ᱦᱩᱭᱩᱜ ᱠᱟᱱ ᱛᱟᱵᱚᱱᱟ᱾ ᱟᱨ ᱦᱚᱞᱟᱱᱟᱜ ᱚᱲᱟᱜ ᱫᱚ ᱱᱟᱦᱟᱜ ᱱᱚᱛᱮ ᱠᱷᱚᱱᱟᱜ ᱪᱟᱞᱟᱜ ᱦᱩᱭᱩᱜᱼᱟ ᱱᱟᱦᱟᱜ ᱞᱚᱜᱚᱱ ᱫᱷᱟᱨᱟ ᱜᱮ, ᱠᱤᱪᱷᱩ ᱜᱷᱟᱹᱲᱤᱡ ᱯᱚᱨᱮ ᱠᱷᱟᱱ ᱜᱮ ᱦᱟᱸᱜ, 7-8 ᱵᱟᱡᱮ ᱥᱮᱫ ᱠᱷᱟᱱ ᱜᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱ ᱛᱟᱵᱚᱱᱟ᱾ ᱟᱨ ᱱᱚᱝᱠᱟ ᱱᱮᱠᱥᱴ ᱵᱞᱚᱜ ᱟᱨᱦᱚᱸ ᱧᱮᱞ ᱛᱟᱵᱚᱱ ᱯᱮ ᱱᱟᱦᱟᱜ᱾